ᱢᱮᱱᱠᱷᱟᱱ ᱡᱟᱦᱟᱸ ᱞᱮᱠᱟ ᱯᱟᱨᱟᱥᱱᱟᱛᱷ ᱵᱩᱨᱩ ᱦᱚᱸ ᱚᱞ ᱠᱟᱛᱮ ᱠᱚ ᱮᱢ ᱠᱮᱜᱼᱟ ᱠᱤ ᱵᱟᱝᱟ ᱱᱚᱣᱟ ᱫᱚ ᱡᱮᱱ ᱠᱚᱣᱟᱜ ᱠᱟᱱᱟ᱾ ᱢᱮᱱᱠᱷᱟᱱ ᱡᱚᱛᱚ ᱦᱚᱲ ᱜᱮᱵᱚᱱ ᱵᱟᱲᱟᱭᱟ ᱱᱚᱣᱟ ᱫᱚ ᱟᱵᱚ ᱥᱟᱱᱛᱟᱲ ᱥᱚᱢᱟᱡᱽ ᱥᱮ ᱟᱵᱚᱣᱟᱜ ᱠᱟᱱᱟ᱾ ᱢᱮᱱᱠᱷᱟᱱ ᱚᱱᱟ ᱦᱚᱸ ᱚᱱᱠᱟᱭᱮᱱᱟ᱾ ᱱᱤᱛᱚᱜ ᱞᱩᱜᱩᱵᱩᱨᱩ, ᱞᱩᱜᱩᱵᱩᱨᱩ ᱨᱮ ᱟᱵᱚ ᱡᱟᱦᱟᱸ ᱛᱤᱱᱟᱹᱜ ᱜᱮ ᱥᱟᱱᱛᱟᱲ ᱥᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱵᱚᱱᱟ, ᱡᱚᱛᱚ ᱦᱚᱲ ᱜᱮ ᱟᱵᱚ ᱚᱸᱰᱮ ᱵᱚᱱ ᱪᱟᱞᱟᱜ ᱠᱟᱱᱟ ᱵᱚᱸᱜᱟ ᱵᱩᱨᱩ ᱞᱟᱹᱜᱤᱫ ᱛᱮ᱾ ᱫᱤᱱ ᱜᱮᱵᱚᱱ ᱪᱟᱞᱟᱜ ᱠᱟᱱᱟ, ᱵᱚᱪᱷᱚᱨ ᱨᱮ ᱯᱟᱞᱮᱱ ᱵᱟᱨ ᱫᱷᱟᱣ ᱵᱚᱱ ᱪᱟᱞᱟᱜ ᱠᱟᱱᱟ᱾ ᱟᱫᱚ ᱱᱤᱭᱟᱹ ᱫᱷᱟᱣ ᱱᱟᱦᱟᱜ 5 ᱛᱟᱹᱨᱤᱠᱷ, 5 ᱱᱚᱵᱷᱮᱢᱵᱚᱨ ᱪᱟᱞᱟᱣ ᱦᱩᱭᱮᱱᱟ ᱟᱵᱚ ᱞᱩᱜᱩᱵᱩᱨᱩ ᱵᱟᱧᱪᱟᱣ ᱵᱟᱵᱚᱫ ᱛᱮ᱾ ᱛᱚ ᱞᱩᱜᱩᱵᱩᱨᱩ ᱵᱟᱧᱪᱟᱣ ᱵᱟᱵᱚᱫ ᱛᱮᱵᱚᱱ ᱪᱟᱞᱟᱣ ᱞᱮᱱᱟ᱾ ᱟᱨ ᱡᱟᱦᱟᱸ ᱜᱮ ᱟᱹᱛᱩ ᱨᱮ ᱡᱟᱦᱟᱸ ᱛᱤᱱᱟᱹᱜ ᱜᱮ ᱥᱚᱢᱯᱚᱨᱠ ᱛᱟᱦᱮᱸ ᱠᱟᱱᱟ, ᱟᱹᱛᱩ ᱦᱚᱲ ᱠᱚ ᱥᱟᱞᱟᱜ, ᱢᱟᱹᱡᱷᱤ ᱵᱟᱵᱟ ᱠᱚ ᱥᱟᱞᱟᱜ, ᱢᱟᱹᱡᱷᱤ ᱦᱚᱯᱚᱱ ᱠᱚ ᱥᱟᱞᱟᱜ, ᱟᱫᱚ ᱡᱚᱛᱚ ᱦᱚᱲ ᱠᱚᱜᱮ ᱢᱮᱛᱟᱫ ᱠᱚᱣᱟ ᱵᱚᱱ ᱡᱮ ᱵᱟᱝᱟ ᱫᱮᱞᱟ, ᱛᱮᱦᱮᱧ ᱫᱚ ᱞᱩᱜᱩ ᱵᱟᱵᱟ ᱞᱩᱜᱩ ᱟᱭᱳ ᱟᱵᱚ ᱠᱤᱱ ᱠᱷᱚᱡᱽ ᱟᱠᱟᱫ ᱵᱚᱱᱟ, ᱫᱮᱞᱟ ᱵᱚᱱ ᱪᱟᱞᱟᱜᱼᱟ᱾ ᱢᱮᱱᱠᱷᱟᱱ ᱚᱠᱚᱭᱟᱜ ᱦᱚᱸ ᱢᱟᱱᱮ ᱥᱚᱢᱚᱭ ᱦᱚᱸ ᱵᱟᱭ ᱦᱩᱭ ᱞᱮᱱᱟ, ᱟᱨ ᱪᱮᱫ ᱞᱮᱠᱟ ᱠᱚ ᱢᱮᱱᱟ, ᱥᱟᱺᱜᱤᱧ ᱜᱮᱭᱟ ᱦᱚᱨ, ᱮᱱᱠᱷᱟᱱ ᱫᱚ ᱚᱱᱟ ᱞᱟᱹᱜᱤᱫ ᱛᱮ ᱯᱩᱭᱥᱟᱹ ᱴᱟᱠᱟ ᱠᱚᱦᱚᱸ ᱵᱟᱭ ᱠᱩᱲᱟᱹᱣ ᱞᱮᱱᱟ᱾ ᱢᱮᱱᱠᱷᱟᱱ ᱪᱟᱞᱟᱣ ᱫᱚ ᱪᱟᱞᱟᱣ ᱦᱩᱭ ᱞᱮᱱᱟ, ᱜᱚᱴᱟ ᱯᱟᱲᱟ ᱦᱚᱲ ᱜᱮᱠᱚ ᱥᱮᱴᱮᱨ ᱞᱮᱱᱟ᱾ ᱡᱟᱦᱟᱸ ᱞᱮᱠᱟ ᱠᱤ ᱥᱚᱦᱨᱟᱭ ᱛᱟᱭᱚᱢ ᱠᱩᱱᱟᱹᱢᱤ ᱨᱮ ᱯᱨᱚᱛᱮᱠ ᱟᱹᱛᱩ ᱜᱮ ᱜᱟᱹᱰᱤ ᱨᱤᱡᱟᱨᱵᱷ ᱛᱟᱦᱮᱱᱟ᱾ ᱟᱨ ᱡᱚᱛᱚ ᱦᱚᱲ ᱜᱮ ᱱᱚᱜᱼᱚᱭ ᱵᱚᱱ ᱱᱤᱛᱚᱜ ᱵᱚᱱ ᱵᱟᱰᱟᱭᱮᱫ ᱠᱟᱱᱟ ᱠᱤ ᱚᱸᱰᱮ ᱯᱟᱣᱟᱨ ᱯᱞᱟᱱᱴ ᱵᱮᱱᱟᱜ ᱠᱟᱱᱟ, 1500 ᱢᱮᱜᱟᱣᱟᱴ ᱨᱮᱱᱟᱜ ᱯᱟᱣᱟᱨ ᱯᱞᱟᱱᱴ ᱵᱮᱱᱟᱜ ᱠᱟᱱᱟ, ᱚᱱᱟ ᱵᱚᱱ ᱵᱟᱰᱟᱭ ᱠᱟᱱᱟ᱾ ᱟᱨ ᱚᱱᱟ ᱵᱟᱰᱟᱭ ᱤᱫᱤ ᱠᱟᱛᱮ ᱛᱮ ᱱᱤᱛᱚᱜ ᱚᱸᱰᱮ ᱱᱟᱦᱟᱜ ᱵᱟᱧᱪᱟᱣ ᱞᱟᱹᱜᱤᱫ ᱵᱚᱱ ᱪᱟᱞᱟᱣ ᱞᱮᱱ ᱜᱮᱭᱟ᱾ ᱢᱮᱱᱠᱷᱟᱱ ᱫᱚ ᱟᱹᱰᱤ ᱠᱚᱢ ᱦᱚᱲ ᱵᱚᱱ ᱥᱮᱴᱮᱨ ᱞᱮᱱᱟ, ᱡᱟᱦᱟᱸ ᱞᱮᱠᱟᱛᱮ ᱟᱹᱰᱤ ᱰᱷᱮᱨ ᱦᱚᱲ ᱥᱮᱴᱮᱨᱚᱜ ᱨᱮᱱᱟᱜ ᱫᱚᱨᱠᱟᱨ ᱛᱟᱦᱮᱸ ᱠᱟᱱᱟ, ᱵᱟᱝᱵᱚ ᱥᱮᱴᱮᱨ ᱫᱟᱲᱮᱭᱟᱱᱟ᱾ ᱟᱨ ᱱᱚᱜᱼᱚᱭ ᱦᱚᱞᱟ ᱢᱟᱦᱫᱮᱨ ᱥᱚᱦᱨᱟᱭ ᱛᱟᱭᱚᱢ ᱫᱚ ᱟᱹᱛᱩ ᱟᱹᱛᱩ ᱜᱟᱹᱰᱤ ᱠᱚ ᱵᱷᱤᱲᱟᱹᱣ ᱠᱮᱜᱼᱟ, ᱟᱹᱛᱩ ᱟᱹᱛᱩ ᱜᱟᱹᱰᱤ ᱠᱚ ᱵᱷᱤᱲᱟᱹᱣ ᱠᱮᱜᱼᱟ, ᱟᱹᱛᱩ ᱟᱹᱛᱩ ᱦᱚᱲ ᱠᱚ ᱥᱮᱴᱮᱨᱮᱱᱟ ᱦᱟᱱᱮ ᱞᱩᱜᱩᱵᱩᱨᱩ ᱛᱮ ᱵᱚᱸᱜᱟ ᱞᱟᱹᱜᱤᱫ ᱛᱮ᱾ ᱞᱩᱜᱩᱵᱩᱨᱩ ᱜᱮ ᱵᱟᱭ ᱛᱟᱦᱮᱱᱟ, ᱮᱱᱠᱷᱟᱱ ᱪᱮᱫ ᱞᱮᱠᱟᱨᱮ ᱚᱸᱰᱮ ᱟᱵᱚ ᱵᱚᱱ ᱵᱚᱸᱜᱟ ᱵᱩᱨᱩ ᱞᱟᱹᱜᱤᱫ ᱪᱤᱠᱟᱹ ᱵᱚᱱ ᱥᱮᱴᱮᱨ ᱫᱟᱲᱮᱭᱟᱜᱼᱟ? ᱛᱚ ᱱᱚᱣᱟ ᱟᱵᱚᱨᱤᱱ ᱢᱚᱱᱛᱨᱤ ᱠᱚ ᱪᱮ ᱟᱵᱚᱨᱤᱱ ᱵᱤᱫᱷᱟᱭᱚᱠ ᱠᱚᱣᱟᱜ ᱯᱩᱨᱟᱹᱯᱩᱨᱤ ᱟᱠᱚᱣᱟᱜ ᱤᱭᱟᱹ ᱛᱟᱦᱮᱱ ᱠᱟᱱᱟ, ᱡᱤᱢᱢᱮᱣᱟᱨᱤ ᱛᱟᱦᱮᱱ ᱠᱟᱱᱟ ᱠᱤ ᱟᱵᱚᱣᱟᱜ ᱡᱷᱟᱲᱠᱷᱚᱸᱰ ᱨᱮᱱᱟᱜ ᱡᱟᱦᱟᱸ ᱫᱷᱟᱨᱚᱦᱟᱨ ᱠᱟᱱᱟ, ᱡᱟᱦᱟᱸ ᱟᱵᱚ ᱵᱚᱱ ᱵᱚᱸᱜᱟ ᱵᱩᱨᱩᱭᱮᱫᱼᱟ, ᱚᱱᱟ ᱠᱚ ᱪᱤᱠᱟᱹ ᱛᱮᱵᱚᱱ ᱵᱟᱧᱪᱟᱣᱟ? ᱞᱮᱠᱤᱱ ᱚᱱᱟ ᱠᱚ ᱡᱤᱱᱤᱥ ᱵᱟᱠᱚ ᱩᱭᱦᱟᱹᱨ ᱫᱟᱲᱮᱭᱟᱜ ᱠᱟᱱᱟ᱾ ᱟᱫᱚ ᱚᱱᱟ ᱠᱚᱫᱚ ᱪᱮᱫ ᱞᱮᱠᱟ ᱨᱮᱵᱚᱱ ᱩᱭᱦᱟᱹᱨ ᱦᱚᱪᱚ ᱠᱚᱣᱟ ᱥᱮ ᱪᱮᱫ ᱞᱮᱠᱟ ᱨᱮ ᱟᱵᱚᱣᱟᱜ ᱦᱤᱛ ᱨᱮᱵᱚᱱ ᱠᱟᱹᱢᱤ ᱦᱚᱪᱚ ᱠᱚᱣᱟ, ᱚᱱᱟ ᱠᱚᱫᱚ ᱢᱟ ᱟᱵᱚ ᱡᱚᱛᱚ ᱦᱚᱲ ᱥᱟᱱᱟᱢ ᱦᱚᱲ ᱛᱮᱜᱮ ᱩᱭᱦᱟᱹᱨᱟᱵᱚᱱ ᱟᱨ ᱵᱚᱱ ᱠᱟᱹᱢᱤ ᱦᱚᱪᱚ ᱠᱚᱣᱟ᱾ ᱪᱮᱫᱟᱜ? ᱟᱹᱞᱤᱧᱟᱜ ᱢᱮᱱ ᱫᱚ ᱚᱞ ᱪᱤᱠᱤ ᱵᱚᱱ ᱞᱟᱦᱟᱭᱟ, ᱛᱚᱵᱮ ᱡᱮ ᱜᱮ ᱟᱵᱚ ᱵᱚᱱ ᱢᱟᱲᱟᱝᱚᱜᱼᱟ᱾ ᱟᱫᱚ ᱡᱮᱛᱮ ᱟᱹᱛᱩ ᱨᱮᱜᱮ ᱱᱚᱣᱟ ᱪᱟᱨᱪᱟᱭ ᱢᱟ, ᱡᱩᱢᱤᱫ ᱫᱚᱦᱚᱭ ᱢᱟ, ᱛᱚᱵᱮ ᱡᱮ ᱜᱮ ᱞᱟᱦᱟ ᱫᱟᱲᱮᱭᱟᱜᱼᱟ ᱵᱚᱱ, ᱟᱨ ᱵᱟᱠᱷᱟᱱ ᱫᱚ ᱛᱟᱭᱱᱚᱢ ᱨᱮᱜᱮ ᱵᱚᱱ ᱛᱟᱦᱮᱱᱟ᱾ ᱟᱹᱰᱤ ᱰᱷᱮᱨ ᱴᱚᱯᱤᱠᱥ ᱛᱟᱵᱚᱱ ᱢᱮᱱᱟᱜ ᱜᱮᱭᱟ, ᱢᱮᱱᱠᱷᱟᱱ ᱱᱟᱥᱮ ᱱᱟᱥᱮ ᱠᱟᱹᱴᱤᱡ ᱠᱟᱹᱴᱤᱡ ᱡᱚᱛᱚ ᱨᱮᱭᱟᱜ ᱵᱚ ᱜᱟᱯᱟᱞᱢᱟᱨᱟᱣ ᱤᱫᱤᱭᱮᱫᱼᱟ, ᱴᱷᱤᱠ ᱜᱮ᱾ ᱱᱤᱛᱚᱝ ᱟᱹᱰᱤ ᱡᱳᱨᱥᱳᱨ ᱞᱟᱜᱟᱣ ᱟᱠᱟᱱ ᱛᱟᱵᱚᱱ ᱜᱚᱢᱠᱮ 2025 ᱢᱤᱥᱚᱱ, ᱚᱞᱪᱤᱠᱤ ᱢᱤᱥᱚᱱ 2025᱾ ᱢᱮᱱᱠᱷᱟᱱ ᱱᱚᱣᱟ ᱪᱮᱠᱟ ᱞᱮᱠᱟ ᱛᱮᱵᱚ ᱜᱮᱞᱮ ᱵᱤᱞᱤ ᱦᱚᱪᱚᱭᱟ, ᱚᱱᱟᱜᱮ ᱟᱵᱚᱣᱟᱜ ᱫᱟᱭᱤᱛᱛᱚ ᱠᱟᱱᱟ ᱡᱮ ᱟᱹᱛᱩ ᱟᱹᱛᱩ ᱢᱟᱹᱡᱷᱤ, ᱡᱮ ᱟᱹᱛᱩ ᱟᱹᱛᱩ ᱢᱤᱫᱴᱟᱝ ᱟᱥᱲᱟ ᱫᱚ ᱫᱚᱨᱠᱟᱨ ᱜᱮ᱾ ᱟᱨ ᱟᱵᱚ ᱢᱟᱲᱟᱝ ᱥᱮᱫ ᱪᱤᱠᱟ ᱵᱚᱱ ᱞᱟᱦᱟ ᱫᱟᱲᱮᱭᱟᱜᱼᱟ᱾ ᱚᱛᱮᱵ ᱤᱫᱤ ᱠᱟᱛᱮ ᱡᱟᱦᱟᱸ ᱨᱟᱡᱟᱵᱟᱥᱟ ᱢᱟᱹᱡᱷᱤ ᱵᱟᱵᱟ ᱜᱚᱢᱠᱮ ᱛᱤᱠᱤᱱ ᱠᱤᱱ ᱢᱮᱱ ᱠᱮᱫ ᱞᱮᱠᱟᱛᱮ, ᱟᱵᱚᱣᱟᱜ ᱡᱟᱦᱟᱸ ᱥᱚᱝᱵᱤᱫᱷᱟᱱ ᱨᱮ ᱢᱮᱱᱟᱜ ᱚᱞ ᱟᱠᱟᱱ, ᱚᱱᱟ ᱠᱚ ᱱᱤᱛᱚᱜ ᱵᱟᱰᱟᱭ ᱠᱚ ᱵᱟᱝ ᱵᱟᱰᱟᱭ ᱠᱚ ᱫᱩᱯᱲᱩᱵ ᱠᱟᱛᱮ ᱵᱟᱰᱟᱭ ᱠᱚᱵᱚᱱ ᱞᱟᱹᱭ ᱟᱠᱚᱣᱟ ᱡᱮ ᱵᱟᱝᱟ ᱥᱚᱝᱵᱤᱫᱷᱟᱱ ᱨᱮ ᱱᱚᱣᱟ ᱢᱮᱱᱟᱜᱼᱟ, ᱱᱚᱣᱟ ᱚᱫᱷᱤᱠᱟᱨ ᱟᱵᱚ ᱵᱚᱱ ᱧᱟᱢ ᱫᱟᱲᱮᱭᱟᱜᱼᱟ, ᱱᱚᱣᱟ ᱫᱚ ᱟᱵᱚᱣᱟᱜ ᱠᱟᱱᱟ, ᱱᱚᱣᱟ ᱦᱚᱠ ᱟᱵᱚ ᱵᱚᱱ ᱦᱟᱛᱟᱣᱟ᱾ ᱟᱨ ᱱᱚᱣᱟ ᱡᱩᱲᱩ ᱦᱟᱛᱟᱣ ᱞᱟᱹᱜᱤᱫ ᱡᱮᱛᱮ ᱦᱚᱲ ᱡᱩᱢᱤᱫᱚᱜ ᱦᱩᱭ ᱟᱵᱚᱱᱟ, ᱵᱟᱝᱠᱷᱟᱱ ᱟᱵᱚ ᱫᱚ ᱮᱛᱚᱦᱚᱵ ᱢᱟᱹᱱᱢᱤ ᱠᱟᱱᱟ ᱵᱚᱱ ᱟᱨ ᱟᱵᱚ ᱜᱮ ᱛᱮᱦᱮᱧ ᱵᱚᱱ ᱛᱟᱭᱚᱢ ᱟᱠᱟᱱᱟ᱾ ᱛᱚ ᱢᱟᱹᱡᱷᱤ ᱵᱟᱵᱟ ᱫᱚ ᱪᱮᱫ ᱫᱟᱭᱤᱛᱛᱚ ᱠᱟᱱᱟ, ᱚᱱᱟ ᱵᱟᱵᱚᱱ ᱴᱷᱤᱠᱟᱹ ᱡᱚᱝ ᱠᱟᱱᱟ᱾ ᱢᱮᱱᱠᱷᱟᱱ ᱢᱚᱱᱮ ᱨᱮ ᱫᱩᱠ ᱫᱷᱟᱨᱟᱧ ᱵᱩᱡᱷᱟᱹᱣᱟ, ᱦᱮᱸ ᱪᱮ? ᱛᱚ ᱱᱚᱰᱮ ᱢᱟᱱᱮ ᱡᱩᱢᱤᱫ, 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 ᱚᱱᱟ ᱠᱟᱛᱷᱟ ᱵᱚᱱ ᱢᱮᱱᱫᱟ᱾ ᱟᱫᱚ ᱚᱠᱚᱭ ᱟᱹᱭᱩᱨ ᱵᱚᱱᱟᱭ ᱢᱟᱥᱮ? ᱯᱟᱨᱜᱟᱱᱟ ᱠᱚ ᱟᱹᱭᱩᱨ ᱵᱚᱱᱟ, ᱭᱟ ᱢᱟᱹᱡᱷᱤ ᱠᱚ ᱟᱹᱭᱩᱨ ᱵᱚᱱᱟ, ᱪᱮ ᱯᱩᱨᱩᱫᱷᱩᱞ ᱠᱚ ᱟᱹᱭᱩᱨ ᱵᱚᱱᱟ, ᱦᱚᱫᱨᱟᱝ ᱠᱚ? ᱢᱟᱱᱮ ᱪᱤᱱᱛᱟᱹ ᱨᱮᱭᱟᱜ ᱠᱟᱛᱷᱟ᱾ ᱟᱨ ᱛᱮᱦᱮᱧ ᱟᱵᱚ ᱥᱤᱫᱩ ᱠᱟᱹᱱᱦᱩ ᱪᱟᱸᱫᱽ ᱵᱷᱟᱭᱨᱳ ᱛᱮᱠᱚ ᱮᱱᱟᱝ ᱠᱷᱚᱱ ᱵᱚ ᱵᱟᱠᱷᱮᱲᱮᱜᱼᱟ, ᱰᱤᱵᱟᱹ ᱠᱤᱥᱩᱱ ᱛᱮᱠᱚ, ᱦᱮᱸ ᱪᱮ, ᱵᱤᱨᱥᱟ ᱢᱩᱱᱰᱟ ᱛᱮᱠᱚ, ᱩᱱᱠᱩ ᱠᱚ ᱢᱚᱛᱞᱚᱵ ᱩᱱᱠᱩᱣᱟᱜ ᱠᱩᱠᱢᱩ ᱜᱮ ᱵᱟᱵᱚᱱ ᱯᱩᱨᱟᱹᱣ ᱫᱟᱲᱮᱭᱟᱜ ᱠᱟᱱ ᱫᱚ᱾ ᱡᱟᱞ ᱡᱚᱝᱜᱚᱞ ᱡᱚᱢᱤᱱ, ᱱᱤᱛᱚᱝ ᱦᱚᱸ ᱡᱟᱞ ᱡᱚᱝᱜᱚᱞ ᱡᱚᱢᱤᱱ ᱟᱴᱠᱟᱨ ᱜᱮᱢ ᱵᱩᱡᱷᱟᱹᱣᱟ᱾ ᱟᱫᱚ ᱪᱤᱞᱤ ᱥᱟᱱᱛᱟᱲ ᱠᱟᱱᱟ ᱵᱚᱱ? ᱦᱮᱸ, ᱪᱤᱞᱤ ᱞᱟᱲᱠᱟ ᱠᱟᱱᱟ ᱵᱚᱱ? ᱡᱟᱦᱟᱸ ᱛᱤᱱᱟᱹᱜ ᱟᱵᱚ ᱥᱟᱨᱱᱟ ᱫᱷᱚᱨᱚᱢ ᱦᱚᱲ ᱡᱩᱫᱤ ᱵᱟᱵᱚᱱ ᱢᱤᱫᱚᱜᱼᱟ ᱪᱮ, ᱮᱱᱠᱷᱟᱱ ᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱛᱚᱵᱮ ᱛᱮᱦᱮᱧ ᱢᱤᱫ ᱠᱟᱛᱷᱟ ᱛᱮ ᱢᱮᱱ ᱜᱟᱱᱚᱜᱼᱟ, ᱱᱚᱜᱼᱚᱭ ᱟᱹᱰᱤ ᱞᱮᱠᱟ ᱵᱚᱱ ᱢᱮᱱ ᱠᱮᱜᱼᱟ, ᱚᱠᱚᱭ ᱫᱚ ᱥᱚᱝᱵᱤᱫᱷᱟᱱ ᱪᱮᱛᱟᱱ ᱛᱮ, ᱚᱠᱚᱭ ᱫᱷᱚᱨᱚᱢ ᱪᱮᱛᱟᱱ ᱛᱮ, ᱚᱠᱚᱭ ᱫᱚ ᱢᱟᱱᱮ ᱵᱟᱝᱠᱚ ᱟᱸᱡᱚᱢᱮᱜᱼᱟ ᱟᱵᱚᱨᱮᱱ ᱜᱚᱢᱠᱮ ᱠᱚ ᱠᱟᱛᱷᱟ ᱠᱚ, ᱵᱟᱝᱠᱚ ᱪᱤᱱᱦᱟᱹᱣ ᱵᱚᱱᱟ ᱯᱨᱚᱥᱟᱥᱚᱱ ᱠᱚ᱾ ᱮᱱᱠᱷᱟᱱ ᱱᱚᱣᱟ ᱨᱮᱭᱟᱜ ᱪᱮᱫ ᱪᱮᱫ ᱦᱚᱨ ᱵᱚᱱ ᱨᱤᱠᱟᱹ ᱞᱮᱠᱷᱟᱱ ᱩᱱᱠᱩ ᱟᱵᱚᱣᱟᱜ ᱠᱟᱛᱷᱟ ᱠᱚ ᱟᱸᱡᱚᱢ ᱛᱟᱵᱚᱱᱟ? ᱢᱤᱫ ᱫᱚᱧ ᱢᱮᱱᱟ, ᱱᱚᱜᱼᱚᱭ ᱛᱮᱦᱮᱧ ᱵᱚᱱ ᱨᱚᱲᱮᱫ, ᱡᱟᱦᱟᱸ ᱵᱚᱱ ᱜᱟᱞᱢᱟᱨᱟᱣ ᱠᱟᱱᱟ, ᱱᱚᱣᱟ ᱛᱮᱦᱮᱧ ᱢᱟ ᱡᱟᱹᱯᱤᱫ ᱮᱵᱷᱮᱱ ᱠᱟᱛᱮ ᱵᱚᱱ ᱩᱭᱦᱟᱹᱨ ᱟᱠᱟᱫ ᱡᱮ ᱛᱮᱦᱮᱧ ᱟᱵᱚ ᱫᱩᱯᱲᱩᱵ ᱵᱚᱱ ᱫᱚᱦᱚᱭᱟ ᱜᱩᱡᱩᱝ ᱫᱤᱥᱚᱢ ᱨᱮ ᱯᱟᱨᱜᱟᱱᱟ ᱢᱟᱹᱡᱷᱤ ᱢᱟᱦᱟᱞ ᱢᱮᱱᱛᱮ᱾ ᱟᱹᱰᱤ ᱫᱤᱱ ᱵᱚᱱ ᱡᱟᱹᱯᱤᱫ ᱞᱮᱫ ᱛᱟᱦᱮᱸᱫ, ᱛᱮᱦᱮᱧ ᱵᱚᱱ ᱮᱵᱷᱮᱱ ᱮᱱᱟ, ᱱᱚᱣᱟ ᱜᱮ ᱟᱹᱰᱤ ᱢᱟᱨᱟᱝ ᱠᱟᱛᱷᱟ ᱦᱚᱸ ᱠᱟᱱ ᱜᱮᱭᱟ᱾ ᱛᱚ ᱱᱚᱣᱟ ᱠᱟᱛᱷᱟ ᱫᱚ ᱨᱤᱦᱤᱴ ᱞᱮᱠᱟᱜᱮ ᱟᱹᱛᱩ ᱯᱤᱪᱷᱤ ᱡᱮ ᱯᱚᱧᱪᱟᱭᱮᱛ ᱯᱤᱪᱷᱤ ᱱᱚᱣᱟ ᱫᱚ ᱨᱚᱦᱚᱭ ᱢᱟ ᱥᱟᱨᱟᱭ ᱞᱮᱛᱟᱲ ᱞᱮᱛᱟᱲ ᱜᱤᱧ ᱢᱮᱱᱟ᱾ ᱚᱱᱟ ᱥᱟᱶᱛᱮ ᱢᱟᱹᱡᱷᱤ ᱵᱟᱵᱟ ᱠᱚᱦᱚᱸ, ᱥᱟᱶᱛᱮ ᱟᱨᱮᱱ ᱠᱟᱹᱢᱤᱭᱟᱹ ᱠᱚ ᱡᱟᱦᱟᱸ ᱢᱮᱱᱟᱜ ᱠᱚᱣᱟ, ᱯᱟᱨᱟᱱᱤᱠ ᱠᱚ, ᱜᱚᱰᱮᱛ ᱠᱚ, ᱮᱢᱟᱱ ᱠᱚ, ᱱᱩᱠᱩ ᱠᱚᱦᱚᱸ ᱛᱮᱦᱮᱧ ᱡᱟᱦᱟᱸ ᱛᱮ ᱫᱤᱥᱚᱢ ᱪᱟᱞᱟᱜ ᱠᱟᱱᱟ, ᱫᱤᱥᱚᱢ ᱡᱟᱦᱟᱸ ᱛᱮ ᱪᱟᱪᱟᱞᱟᱜ ᱠᱟᱱᱟ, ᱱᱚᱣᱟ ᱨᱮᱱᱟᱜ ᱨᱟᱭᱨᱤᱛ ᱠᱚ ᱩᱱᱠᱩ ᱦᱚᱸᱠᱚ ᱥᱟᱱᱟᱢ ᱠᱚᱵᱚᱱ ᱪᱮᱫ ᱦᱚᱪᱚ ᱠᱚᱢᱟ᱾ ᱥᱟᱶᱛᱮ ᱯᱟᱨᱜᱟᱱᱟ ᱠᱚᱦᱚᱸ ᱱᱚᱣᱟ ᱫᱟᱭᱵᱷᱟᱨᱤᱧ ᱮᱢᱟ ᱠᱚᱣᱟ ᱡᱮ ᱯᱟᱨᱜᱟᱱᱟ ᱠᱚᱦᱚᱸ ᱱᱩᱠᱩ ᱥᱟᱱᱟᱢ ᱦᱚᱲᱜᱮ, ᱢᱟᱱᱮ, ᱥᱚᱝᱵᱤᱫᱷᱟᱱ ᱨᱮ ᱡᱟᱦᱟᱸ ᱚᱞ ᱟᱠᱟᱱ ᱞᱮᱠ ᱟᱪᱟᱨ, ᱱᱚᱣᱟ ᱫᱚ ᱥᱟᱱᱟᱢ ᱦᱚᱲ ᱠᱚ ᱵᱟᱲᱟᱭ ᱢᱟ᱾ ᱤᱱᱟᱹᱠᱷᱟᱱ ᱩᱱᱠᱩ ᱟᱵᱚᱨᱮᱱ, ᱟᱵᱚ ᱦᱚᱲ ᱠᱚ ᱞᱟᱹᱭ ᱵᱚᱱᱟ, ᱚᱱᱠᱟᱛᱮ ᱟᱵᱚ ᱵᱚᱱ ᱛᱟᱲᱟᱢᱟ᱾ ᱱᱚᱣᱟ ᱠᱟᱛᱷᱟ ᱞᱟᱹᱜᱤᱫ ᱡᱟᱦᱟᱸ ᱛᱤᱱᱟᱹᱜ ᱟᱵᱚᱣᱟᱜ ᱢᱟᱹᱡᱷᱤ ᱵᱟᱵᱟ ᱠᱚ, ᱫᱮᱥ ᱯᱟᱨᱜᱟᱱᱟ ᱵᱟᱵᱟ ᱠᱚ ᱦᱮᱡ ᱟᱠᱟᱱᱟ, ᱟᱹᱞᱤᱧ ᱯᱟᱥᱴᱟ ᱠᱷᱚᱱ ᱟᱨ ᱢᱤᱫ ᱫᱷᱟᱣ ᱩᱠᱤᱞ ᱡᱤᱵᱚᱱ ᱛᱮ ᱟᱹᱰᱤ ᱥᱤᱵᱤᱞ ᱡᱚᱦᱟᱨ᱾ ᱦᱟᱨ ᱥᱚᱢᱟᱡᱽ ᱨᱮ ᱡᱟᱦᱟᱸ ᱟᱵᱚ ᱢᱚᱛᱞᱚᱵ ᱟᱹᱛᱩ ᱨᱮᱵᱚᱱ ᱛᱟᱦᱮᱱ ᱠᱟᱱᱟ, ᱡᱚᱛᱚ ᱱᱚᱣᱟ ᱢᱤᱫᱴᱤᱡ ᱰᱤᱵᱷᱤᱡᱚᱱ ᱚᱯᱷ ᱵᱷᱤᱞᱮᱡᱽ ᱡᱟᱦᱟᱱᱟᱜ ᱦᱩᱭᱩᱜ ᱠᱟᱱᱟ, ᱟᱹᱛᱩ ᱵᱷᱤᱛᱤᱨ ᱨᱮᱜᱮ ᱟᱹᱛᱩ, ᱢᱚᱛᱞᱚᱵ ᱢᱤᱫᱴᱤᱡ ᱟᱹᱛᱩ ᱢᱮᱱᱟᱜᱼᱟ, ᱞᱮᱠᱤᱱ ᱟᱨᱚ ᱚᱸᱰᱮ ᱠᱷᱚᱱ ᱟᱨ ᱢᱤᱫᱴᱤᱡ ᱟᱹᱛᱩ ᱵᱚᱱ ᱵᱮᱱᱟᱣᱮᱫᱼᱟ᱾ ᱚᱱᱟ ᱨᱮᱭᱟᱜ ᱠᱟᱨᱚᱱ ᱫᱚ ᱱᱚᱣᱟ ᱠᱟᱱᱟ, ᱮᱠᱡᱩᱴᱛᱟ ᱵᱟᱹᱱᱩᱜᱼᱟ᱾ ᱟᱪᱪᱷᱟ, ᱟᱪᱪᱷᱟ, ᱴᱷᱤᱠ ᱜᱮᱭᱟ᱾ ᱪᱮᱠᱟᱛᱮ? ᱢᱚᱛᱞᱚᱵ ᱱᱚᱣᱟ ᱮᱠᱡᱩᱴᱛᱟ ᱵᱟᱝ ᱠᱷᱟᱹᱛᱤᱨ ᱛᱮ ᱯᱟᱦᱞᱮ ᱯᱟᱦᱞᱮ ᱫᱚ ᱪᱮᱫ ᱪᱤᱠᱟᱹᱜ ᱠᱟᱱ ᱛᱟᱦᱮᱱᱟ ᱥᱮ, ᱢᱤᱫᱴᱤᱡ ᱟᱹᱛᱩ ᱨᱮ ᱢᱤᱫᱴᱤᱡ ᱡᱟᱭᱜᱟ ᱨᱮᱜᱮ ᱵᱚᱸᱜᱟᱜ ᱛᱟᱦᱮᱱᱟ, ᱞᱮᱠᱤᱱ ᱱᱤᱛᱚᱜ ᱫᱚ ᱵᱚᱸᱜᱟ ᱵᱩᱨᱩ ᱡᱟᱭᱜᱟ ᱦᱚᱸᱠᱚ ᱵᱷᱮᱜᱟᱨ ᱠᱮᱜᱼᱟ᱾ ᱟᱨ ᱱᱚᱣᱟ ᱯᱚᱞᱤᱴᱤᱠᱟᱞ ᱤᱱᱵᱷᱚᱞᱵᱷᱢᱮᱱᱴ ᱠᱷᱟᱹᱛᱤᱨ ᱛᱮ ᱡᱟᱦᱟᱱᱟᱜ ᱚᱥᱩᱵᱤᱫᱷᱟ ᱦᱩᱭᱩᱜ ᱠᱟᱱᱟ, ᱱᱚᱣᱟ ᱟᱫᱚ ᱠᱟᱹᱡ ᱢᱚᱛᱞᱚᱵ ᱥᱩᱢᱩᱝ ᱟᱞᱮᱭᱟᱜ ᱨᱮᱜᱮ ᱦᱩᱭᱩᱜ ᱠᱟᱱᱟ ᱥᱮ ᱟᱯᱮᱭᱟᱜ ᱨᱮ ᱦᱩᱭᱩᱜ ᱠᱟᱱᱟ, ᱚᱱᱟ ᱥᱮᱪᱮᱫ ᱞᱤᱧ ᱦᱮᱡ ᱟᱠᱟᱱᱟ᱾ ᱪᱤᱠᱟᱹᱛᱮ ᱟᱹᱞᱤᱧᱟᱜ ᱦᱤᱥᱟᱹᱵ ᱛᱮ ᱡᱟᱦᱟᱱᱟᱜ ᱢᱟᱹᱡᱷᱤ ᱵᱟᱵᱟ ᱥᱮ ᱢᱩᱰᱟᱹ ᱢᱟᱹᱡᱷᱤ ᱠᱚᱣᱟᱜ ᱡᱟᱭᱜᱟ ᱢᱮᱱᱟᱜᱼᱟ, ᱚᱱᱟ ᱫᱚ ᱢᱤᱫᱴᱤᱡ, ᱪᱤᱠᱟᱹᱛᱮ ᱱᱩᱠᱩᱣᱟᱜ ᱡᱟᱭᱜᱟ ᱫᱚ ᱢᱤᱫᱴᱤᱡ ᱱᱮᱭᱟᱭᱯᱟᱞᱤᱠᱟ ᱨᱤᱱᱤᱡ ᱢᱤᱫᱴᱤᱡ ᱟᱝ ᱠᱟᱱᱟ ᱠᱚ ᱟᱹᱞᱤᱧᱟᱜ ᱦᱤᱥᱟᱹᱵ ᱛᱮ᱾ ᱟᱨ ᱯᱚᱞᱤᱴᱤᱠᱟᱞ ᱦᱚᱲ ᱫᱚ ᱱᱩᱠᱩ ᱫᱚ ᱠᱟᱨᱭᱚᱯᱟᱞᱤᱠᱟ ᱨᱮᱱ ᱟᱝ ᱠᱟᱱᱟ ᱠᱚ᱾ ᱮᱱᱠᱷᱟᱱ ᱱᱮᱭᱟᱭᱯᱟᱞᱤᱠᱟ ᱟᱨ ᱠᱟᱨᱭᱚᱯᱟᱞᱤᱠᱟ ᱫᱚ ᱢᱤᱫ ᱵᱟᱭ ᱡᱩᱢᱤᱫ ᱫᱚᱨᱠᱟᱨ ᱠᱟᱱᱟ᱾ ᱪᱤᱠᱟᱹᱛᱮ ᱱᱮᱭᱟᱭᱯᱟᱞᱤᱠᱟ ᱫᱚ ᱡᱚᱛᱚ ᱠᱷᱚᱱ ᱪᱮᱛᱟᱱ ᱡᱟᱭᱜᱟ ᱠᱟᱱᱟ, ᱟᱨ ᱠᱟᱨᱭᱚᱯᱟᱞᱤᱠᱟ ᱫᱚ ᱞᱟᱛᱟᱨ ᱨᱮ ᱛᱟᱦᱮᱸ ᱫᱚᱨᱠᱟᱨᱚᱜ ᱠᱟᱱᱟ᱾ ᱯᱟᱣᱟᱨ ᱫᱚ ᱵᱟᱱᱟᱨ ᱟᱞᱟᱜᱽ ᱟᱞᱟᱜᱽ ᱢᱮᱱᱟᱜ ᱜᱮᱭᱟ, ᱞᱮᱠᱤᱱ ᱱᱚᱣᱟ ᱯᱚᱞᱤᱴᱤᱠᱟᱞ ᱤᱱᱵᱷᱚᱞᱵᱷᱢᱮᱱᱴ ᱠᱷᱟᱹᱛᱤᱨ ᱛᱮ ᱪᱮᱫ ᱪᱤᱠᱟᱹᱜ ᱠᱟᱱᱟ ᱥᱮ, ᱡᱟᱦᱟᱸ ᱨᱮ ᱵᱟᱨᱭᱟ ᱴᱚᱞᱟ ᱛᱟᱦᱮᱸ ᱠᱟᱱᱟ, ᱚᱱᱟ ᱩᱯᱱᱤᱭᱟᱹ ᱴᱚᱞᱟ ᱦᱩᱭᱩᱜ ᱠᱟᱱᱟ᱾ ᱟᱨ ᱡᱟᱦᱟᱸ ᱟᱫᱚ ᱱᱚᱣᱟ ᱠᱚ ᱢᱚᱛᱞᱚᱵ ᱮᱠᱡᱩᱴᱛᱟ ᱡᱟᱵ ᱛᱟᱠ ᱵᱟᱭ ᱜᱟᱱᱚᱜᱼᱟ, ᱡᱟᱵ ᱛᱟᱠ ᱟᱵᱚ ᱢᱚᱛᱞᱚᱵ ᱥᱟᱢᱟᱡᱤᱠ ᱟᱨ ᱨᱟᱡᱽᱱᱤᱛᱤᱠ ᱦᱚᱲ ᱢᱤᱫ ᱠᱟᱛᱮ ᱵᱟᱵᱚᱱ ᱠᱟᱛᱷᱟᱭᱟ, ᱛᱟᱵ ᱛᱟᱠ ᱯᱟᱞᱮᱱ ᱵᱟᱭ ᱜᱟᱱᱚᱜᱼᱟ, ᱚᱱᱠᱟᱞᱤᱧ ᱩᱭᱦᱟᱹᱨᱮᱜᱼᱟ᱾ ᱟᱨ ᱡᱟᱦᱟᱱᱟᱜ ᱟᱵᱚ ᱠᱟᱛᱷᱟ ᱵᱚᱱ ᱢᱮᱱᱮᱜᱼᱟ ᱥᱮ ᱦᱟᱥᱟ ᱟᱨ ᱵᱷᱟᱥᱟ ᱨᱮᱭᱟᱜ ᱠᱟᱛᱷᱟ, ᱱᱚᱣᱟ ᱟᱨ ᱥᱟᱶᱛᱮ ᱱᱚᱣᱟ ᱵᱚᱱ ᱢᱮᱱᱮᱜᱼᱟ ᱥᱮ ᱟᱵᱚᱣᱟᱜ ᱥᱟᱨᱱᱟ ᱠᱚ ᱫᱷᱚᱨᱚᱢ ᱠᱳᱰ ᱪᱤᱠᱟᱹᱛᱮ ᱵᱟᱭ, ᱢᱚᱛᱞᱚᱵ, ᱵᱟᱵᱚᱱ ᱧᱟᱢᱮᱜᱼᱟ᱾ ᱮᱱᱠᱷᱟᱱ ᱱᱚᱰᱮ 32ᱴᱤ ᱡᱚᱱᱡᱟᱹᱛᱤ ᱢᱮᱱᱟᱜ ᱵᱚᱱᱟ᱾ ᱱᱚᱰᱮ 32ᱴᱤ ᱡᱚᱱᱡᱟᱛᱤ ᱠᱷᱚᱱ ᱠᱚᱢ ᱥᱮ ᱠᱚᱢ ᱟᱵᱚ ᱱᱚᱰᱮ ᱡᱟᱹᱥᱛᱤ ᱯᱟᱨᱥᱮᱱᱴᱮᱡᱽ ᱨᱮᱥᱤᱭᱳ ᱨᱮ ᱢᱮᱱᱟᱜ ᱵᱚᱱᱟ ᱟᱵᱚ ᱮᱥᱴᱤ ᱠᱮᱴᱮᱜᱚᱨᱤ ᱨᱮ᱾ ᱩᱱᱠᱩ ᱡᱟᱵ ᱛᱟᱠ ᱟᱵᱚ ᱮᱠᱡᱩᱴᱛᱟ ᱵᱟᱵᱚᱱ, ᱡᱟᱵ ᱛᱟᱠ ᱢᱤᱫᱴᱤᱡ ᱢᱚᱧᱪ ᱨᱮ ᱵᱟᱵᱚᱱ ᱦᱤᱡᱩᱜᱼᱟ, ᱟᱹᱞᱤᱧ ᱦᱤᱥᱟᱹᱵ ᱛᱮ ᱚᱱᱟ ᱫᱚ ᱵᱟᱵᱚᱱ ᱧᱟᱢ ᱫᱟᱲᱮᱭᱟᱜᱼᱟ᱾ ᱛᱮ ᱱᱚᱣᱟ ᱢᱤᱫᱴᱤᱡ ᱨᱤᱠᱩᱭᱮᱥᱴ ᱠᱟᱱᱟ ᱥᱮ ᱢᱚᱛᱞᱚᱵ ᱟᱞᱮᱭᱟᱜ ᱦᱚᱲ ᱠᱚ ᱟᱨ ᱢᱚᱛᱞᱚᱵ ᱡᱟᱦᱟᱸ ᱜᱮ ᱱᱚᱣᱟ ᱮᱥᱴᱤ ᱠᱮᱴᱮᱜᱚᱨᱤ ᱨᱮ ᱢᱮᱱᱟᱜ ᱵᱚ, ᱟᱵᱚ ᱡᱟᱹᱥᱛᱤ ᱯᱟᱨᱥᱮᱱᱴᱮᱡᱽ ᱨᱮᱥᱤᱭᱳ ᱨᱮ ᱢᱮᱱᱟᱜ ᱵᱚᱱᱟ, ᱱᱩᱠᱩ ᱠᱟᱹᱡ ᱮᱠᱡᱩᱴᱛᱟ ᱫᱚᱨᱠᱟᱨᱚᱜ ᱠᱟᱱ ᱛᱟᱵᱚᱱᱟ᱾ ᱚᱸᱰᱮ ᱟᱵᱚ ᱟᱹᱛᱩ ᱦᱚᱲ ᱪᱮ ᱢᱟᱹᱡᱷᱤ ᱯᱟᱨᱜᱟᱱᱟ ᱪᱮᱫ ᱨᱳᱞ ᱜᱮ ᱵᱟᱹᱪᱩᱜᱼᱟ᱾ ᱪᱮᱫᱟᱜ ᱵᱟᱹᱱᱩᱜᱼᱟ? ᱮᱱ ᱨᱮᱦᱚᱸ ᱞᱤᱧ ᱵᱟᱰᱟᱭᱟ ᱡᱮ ᱥᱟᱹᱨᱤ ᱛᱮᱜᱮ ᱱᱚᱣᱟ ᱠᱚᱫᱚ ᱟᱵᱚᱣᱟᱜ ᱠᱟᱱ ᱜᱮᱭᱟ᱾ ᱟᱨ ᱤᱝᱨᱮᱡᱽ ᱥᱚᱨᱠᱟᱨ ᱡᱟᱦᱟᱸᱭ ᱢᱮᱱ ᱟᱠᱟᱫᱼᱟ ᱡᱮ ᱟᱹᱫᱤᱵᱟᱹᱥᱤᱭᱟᱜ ᱫᱚ ᱟᱞᱟᱜᱽ ᱠᱟᱹᱱᱩᱱ ᱛᱟᱦᱮᱱ ᱢᱟ, ᱱᱚᱣᱟ ᱢᱮᱫᱦᱟ ᱧᱮᱞ ᱛᱮᱫᱚ ᱵᱟᱭ ᱵᱮᱱᱟᱣ ᱟᱠᱟᱫᱼᱟ, ᱟᱵᱚᱣᱟᱜ ᱠᱟᱹᱢᱤ ᱧᱮᱞ ᱛᱮ ᱵᱮᱱᱟᱣ ᱟᱠᱟᱫᱼᱟᱭ᱾ ᱟᱵᱚᱨᱮᱱ ᱦᱚᱲ ᱟᱵᱚᱣᱟᱜ ᱚᱛ ᱦᱟᱥᱟ, ᱵᱤᱨ ᱵᱩᱨᱩ ᱫᱟᱨᱮ ᱞᱟᱹᱜᱤᱫ ᱟᱱᱟᱴ ᱦᱤᱡᱩᱜ ᱠᱟᱱ ᱜᱮᱭᱟ᱾ ᱥᱮᱫᱟᱭ ᱠᱷᱚᱱ ᱜᱮ ᱟᱵᱚᱣᱟᱜ ᱱᱟᱜᱟᱢ ᱨᱮ ᱠᱷᱚᱫᱟ ᱟᱠᱟᱱᱟ ᱡᱮ ᱥᱟᱱᱛᱟᱲ ᱫᱚ ᱟᱠᱚᱣᱟᱜ ᱡᱟᱦᱟᱸ ᱨᱟᱭᱨᱤᱛ ᱟᱹᱨᱤᱪᱟᱹᱞᱤ ᱢᱮᱱᱟᱜᱼᱟ, ᱟᱠᱚᱣᱟᱜ ᱡᱟᱦᱟᱸ ᱵᱮᱵᱚᱥᱛᱷᱟ ᱢᱮᱱᱟᱜᱼᱟ, ᱚᱱᱟ ᱛᱮᱜᱮ ᱠᱚ ᱪᱟᱞᱟᱜ ᱠᱟᱱᱟ᱾ ᱚᱱᱟ ᱵᱮᱵᱚᱥᱛᱷᱟ ᱛᱮᱜᱮ ᱟᱠᱚᱣᱟᱜ ᱥᱚᱢᱟᱡᱽ ᱨᱮᱱᱟᱜ ᱡᱟᱦᱟᱸ ᱞᱮᱠᱟ ᱟᱹᱨᱤᱪᱟᱹᱞᱤ ᱢᱮᱱᱟᱜᱼᱟ, ᱵᱮᱵᱚᱥᱛᱷᱟ, ᱢᱟᱹᱡᱷᱤ ᱢᱮᱱᱟᱭᱟ, ᱱᱟᱭᱠᱮ ᱢᱮᱱᱟᱭᱟ, ᱜᱚᱰᱮᱛ, ᱡᱚᱜᱽ ᱢᱟᱹᱡᱷᱤ, ᱯᱟᱨᱜᱟᱱᱟ ᱵᱟᱵᱟ ᱠᱚ ᱢᱮᱱᱟᱜ ᱠᱚᱣᱟ᱾ ᱱᱩᱠᱩ ᱡᱟᱦᱟᱸ ᱞᱮᱠᱟ ᱠᱚ ᱟᱫᱮᱥᱟ, ᱛᱷᱩᱢᱟ, ᱚᱱᱠᱟ ᱛᱮᱜᱮ ᱟᱹᱛᱩ ᱜᱚᱨᱟᱢ ᱦᱚᱸ ᱟᱵᱚ ᱱᱟᱯᱟᱭ ᱛᱮ, ᱱᱤᱨᱟᱹᱭ ᱛᱮ, ᱥᱩᱞᱩᱠ ᱛᱮᱵᱚᱱ ᱛᱟᱦᱮᱱ ᱠᱟᱱᱟ᱾ ᱟᱨ ᱱᱤᱛᱚᱜ ᱡᱟᱦᱟᱸ ᱛᱮᱦᱮᱧᱟᱜ ᱱᱚᱣᱟ ᱫᱩᱯᱲᱩᱵ ᱱᱟᱦᱟᱜ ᱫᱮᱥ ᱯᱟᱨᱜᱟᱱᱟ ᱵᱟᱵᱟᱣᱟᱜ ᱛᱟᱹᱨᱤ ᱨᱮ ᱱᱚᱣᱟ ᱵᱚᱱ ᱫᱩᱯᱲᱩᱵ ᱵᱚᱱ ᱫᱚᱦᱚ ᱟᱠᱟᱫᱼᱟ᱾ ᱦᱳᱭ, ᱯᱟᱨᱜᱟᱱᱟ ᱵᱟᱵᱟᱣᱟᱜ ᱩᱢᱮᱨ ᱦᱚᱸ ᱱᱤᱛᱚᱜ ᱞᱟᱦᱟ ᱤᱫᱤᱜ ᱠᱟᱱᱟ ᱟᱨ ᱫᱟᱲᱦᱤ ᱪᱟᱞ ᱠᱟᱹᱢᱤ ᱦᱚᱨᱟ ᱦᱚᱸ ᱟᱵᱚᱣᱟᱜ ᱵᱮᱵᱚᱥᱛᱷᱟ ᱨᱮ ᱢᱮᱱᱟᱜᱼᱟ, ᱚᱱᱟ ᱠᱚᱦᱚᱸ ᱵᱚᱱ ᱜᱟᱞᱢᱟᱨᱟᱣᱟ᱾ ᱟᱨ ᱟᱞᱮ ᱦᱚᱭᱛᱳ, ᱟᱞᱮ ᱢᱟ ᱱᱤᱛᱚᱜ ᱨᱮᱱ ᱠᱚᱲᱟ ᱜᱤᱫᱽᱨᱟᱹ ᱩᱱᱟᱹᱜ ᱥᱚᱢᱟᱡᱽ ᱨᱮᱱᱟᱜ ᱱᱤᱭᱚᱢ ᱱᱤᱛᱤ ᱠᱚ ᱵᱟᱝᱞᱮ ᱛᱤᱭᱳᱜ ᱟᱠᱟᱫ, ᱵᱟᱝᱞᱮ ᱥᱮᱴᱮᱨ ᱟᱠᱟᱫᱼᱟ᱾ ᱟᱫᱚ ᱟᱯᱮ ᱜᱟᱹᱠᱷᱩᱲ ᱠᱚ ᱡᱟᱦᱟᱸ ᱜᱮᱯᱮ ᱦᱮᱡ ᱥᱮᱴᱮᱨ ᱟᱠᱟᱱᱟ ᱛᱟᱵᱚ, ᱟᱵᱚ ᱥᱚᱢᱟᱡᱽ ᱨᱮ ᱪᱮᱫ ᱞᱮᱠᱟ ᱢᱮᱱᱟᱜᱼᱟ ᱚᱱᱟ ᱵᱮᱵᱚᱥᱛᱷᱟ ᱠᱚ, ᱚᱱᱟ ᱠᱚ ᱠᱟᱹᱡ ᱞᱟᱹᱭ ᱥᱚᱫᱚᱨ ᱢᱟ ᱛᱟᱵᱚᱱ᱾ ᱟᱨ ᱡᱟᱦᱟᱸ ᱜᱮ ᱟᱵᱚᱣᱟᱜ ᱫᱷᱚᱨᱚᱢ ᱴᱷᱟᱶ ᱠᱚ ᱢᱮᱱᱟᱜᱼᱟ, ᱚᱱᱟ ᱠᱚ ᱪᱮᱫ ᱞᱮᱠᱟ ᱨᱮᱵᱚᱱ ᱵᱟᱧᱪᱟᱣᱟ, ᱚᱱᱟ ᱠᱚ ᱵᱤᱥᱚᱭ ᱛᱮᱦᱚᱸ ᱠᱟᱹᱡ ᱜᱟᱹᱦᱤᱨ ᱠᱟᱛᱷᱟ ᱠᱚ ᱞᱟᱹᱭ ᱛᱟᱵᱚᱱ ᱯᱮ᱾ ᱟᱵᱚ ᱴᱷᱮᱱ ᱡᱟᱦᱟᱸ ᱥᱮᱫᱟᱭ ᱟᱹᱜᱤᱞ ᱦᱟᱯᱲᱟᱢ ᱠᱚ ᱡᱟᱦᱟᱸ ᱠᱚ ᱪᱟᱞ ᱦᱚᱴᱚ ᱟᱠᱟᱫ ᱵᱚᱱᱟ ᱱᱚᱣᱟ ᱵᱮᱵᱚᱥᱛᱷᱟ, ᱚᱱᱟ ᱠᱚ ᱧᱮᱞ ᱠᱟᱛᱮ ᱜᱮ ᱱᱚᱣᱟ ᱵᱷᱟᱨᱚᱛ ᱨᱮᱱᱟᱜ ᱥᱚᱝᱵᱤᱫᱷᱟᱱ ᱦᱚᱸ ᱯᱟᱞᱮ ᱵᱮᱱᱟᱣ ᱟᱠᱟᱱᱟ᱾ ᱟᱨ ᱟᱹᱰᱤ ᱨᱤᱞᱟᱹᱢᱟᱞᱟ ᱟᱵᱚᱣᱟᱜ ᱥᱟᱶᱛᱟ ᱢᱮᱱᱟᱜᱼᱟ᱾ ᱟᱨ ᱡᱟᱦᱟᱸ ᱡᱮ ᱱᱚᱣᱟ ᱞᱩᱜᱩᱵᱩᱨᱩ ᱨᱮᱱᱟᱜ ᱟᱱᱟᱴ ᱱᱚᱣᱟ ᱥᱩᱨ ᱫᱤᱱ ᱨᱮᱜᱮ ᱟᱵᱚ ᱛᱟᱞᱟᱛᱮ ᱦᱮᱡ ᱞᱮᱱᱟ, ᱟᱹᱞᱤᱧ ᱦᱚᱸ ᱚᱱᱟ ᱥᱩᱡᱳᱜᱽ ᱞᱤᱧ ᱧᱟᱢ ᱞᱮᱜᱼᱟ ᱛᱟᱞᱥᱟ ᱢᱟᱹᱡᱷᱤ ᱵᱟᱵᱟ ᱥᱟᱞᱟᱜ ᱥᱮᱱ ᱠᱟᱛᱮ ᱚᱱᱟ ᱞᱩᱜᱩᱵᱩᱨᱩ ᱥᱩᱨ ᱟᱹᱛᱩ ᱨᱤᱱ ᱡᱟᱦᱟᱸ ᱛᱤᱱᱟᱹᱜ ᱜᱮ ᱚᱱᱟ ᱵᱮᱲᱦᱟᱭ ᱛᱮ ᱟᱹᱛᱩ ᱢᱮᱱᱟᱜᱼᱟ, ᱡᱮᱛᱮ ᱟᱹᱛᱩ ᱪᱟᱞᱟᱣ ᱠᱟᱛᱮᱱ ᱢᱟᱹᱡᱷᱤ ᱵᱟᱵᱟ ᱟᱨ ᱟᱹᱛᱩ ᱨᱤᱱ ᱢᱟᱹᱡᱷᱤ ᱢᱟᱬᱟᱝ ᱦᱚᱲ ᱠᱚ ᱥᱟᱶ ᱜᱟᱞᱢᱟᱨᱟᱣ ᱠᱟᱛᱮᱱ ᱚᱸᱰᱮᱱᱟᱜ ᱟᱥᱚᱞ ᱠᱟᱛᱷᱟ ᱞᱤᱧ ᱵᱟᱰᱟᱭ ᱧᱟᱢ ᱠᱮᱜᱼᱟ᱾ ᱟᱨ ᱟᱵᱚᱣᱟᱜ ᱚᱸᱰᱮ ᱪᱮᱫ ᱞᱮᱠᱟ ᱥᱮᱫᱟᱭ ᱟᱹᱜᱤᱞ ᱦᱟᱯᱲᱟᱢ ᱠᱚ ᱫᱩᱯᱲᱩᱵ ᱞᱮᱱᱟ, ᱚᱱᱟ ᱠᱚᱦᱚᱸ ᱚᱸᱰᱮ ᱟᱭᱢᱟ ᱠᱟᱛᱷᱟ ᱚᱸᱰᱮ ᱵᱟᱰᱟᱭ ᱧᱟᱢ ᱮᱱᱟ᱾ ᱨᱟᱡᱽ ᱨᱟᱯᱟᱜ ᱛᱩᱯᱩᱱᱟᱹᱭ ᱜᱷᱟᱴ ᱨᱮᱱᱟᱜ ᱦᱚᱸ ᱚᱸᱰᱮ ᱡᱟᱦᱟᱸᱭ ᱯᱟᱨᱜᱟᱱᱟ ᱵᱟᱵᱟᱭ ᱛᱟᱦᱮᱸ ᱠᱟᱱᱟ ᱢᱟᱲᱟᱝ, ᱫᱩᱨᱜᱟᱹ ᱥᱚᱨᱮᱱ, ᱩᱱᱤ ᱨᱮᱱ ᱦᱚᱯᱚᱱ ᱥᱟᱶ ᱦᱚᱸ ᱧᱟᱯᱟᱢ ᱦᱩᱭᱱᱟ᱾ ᱟᱨ ᱚᱸᱰᱮᱱᱟᱜ ᱦᱚᱸ ᱟᱹᱰᱤ ᱵᱤᱥᱛᱟᱨ ᱛᱮ ᱜᱟᱯᱟᱞᱢᱟᱨᱟᱣ ᱦᱩᱭᱱᱟ᱾ ᱟᱨ ᱚᱸᱰᱮ ᱱᱤᱛᱚᱜ ᱵᱚᱱ ᱧᱮᱞᱮᱫ ᱜᱮᱭᱟ ᱱᱟᱦᱟᱜ ᱯᱷᱮᱥᱵᱩᱠ ᱠᱚᱨᱮ ᱪᱮ ᱵᱟᱝ ᱦᱳᱣᱟᱴᱥᱮᱯ ᱠᱚᱨᱮ, ᱚᱸᱰᱮ ᱱᱤᱛᱚᱜ ᱟᱹᱰᱤ ᱪᱮᱦᱨᱟ ᱠᱚ ᱥᱟᱯᱷᱟ ᱟᱠᱟᱫ ᱛᱟᱵᱚᱱᱟ᱾ ᱟᱫᱚ ᱱᱚᱣᱟ ᱟᱵᱚ ᱠᱟᱹᱡ ᱢᱟᱱᱮ ᱥᱴᱮᱯ ᱵᱚᱱ ᱦᱟᱛᱟᱣ ᱟᱠᱟᱫ ᱱᱤᱛᱚᱝ᱾ ᱦᱤᱡᱩᱜ ᱠᱟᱱ ᱫᱤᱱ ᱨᱮ ᱪᱤᱠᱟᱹᱛᱮ ᱟᱵᱚ ᱥᱮᱫ ᱡᱟᱦᱟᱸ ᱱᱚᱝᱠᱟ ᱠᱩᱪᱩᱝ ᱫᱤᱥᱚᱢ, ᱫᱷᱟᱲ ᱫᱤᱥᱚᱢ ᱱᱟᱦᱟᱜ ᱱᱚᱣᱟ ᱵᱮᱵᱚᱥᱛᱷᱟ ᱛᱟᱵᱚᱱ ᱠᱟᱹᱡ ᱨᱮᱦᱚᱸ ᱠᱮᱴᱮᱡ ᱢᱮᱱᱟᱜᱼᱟ, ᱩᱱᱟᱹᱜ ᱞᱤᱪᱟᱹᱲ ᱫᱚ ᱵᱟᱹᱱᱩᱜᱼᱟ᱾ ᱢᱮᱱᱠᱷᱟᱱ ᱚᱱᱛᱮ ᱫᱚ ᱮᱠᱫᱚᱢ ᱯᱩᱨᱟᱹ ᱪᱟᱵᱟ ᱞᱮᱠᱟ ᱪᱟᱵᱟ ᱜᱮᱭᱟ᱾ ᱟᱹᱰᱤ ᱫᱩᱠ ᱦᱚᱸ ᱵᱩᱡᱷᱟᱹᱜᱼᱟ᱾ ᱟᱫᱚ ᱟᱵᱚ ᱡᱮ ᱱᱚᱛᱮ ᱠᱷᱚᱱ ᱠᱩᱪᱩᱝ ᱫᱤᱥᱚᱢ ᱠᱷᱚᱱ ᱤᱧ ᱱᱟᱦᱟᱜ ᱤᱧ ᱛᱟᱦᱮᱸ ᱠᱟᱱᱟ, ᱟᱫᱚ ᱚᱱᱛᱮᱱ ᱦᱚᱲ ᱟᱹᱰᱤ ᱠᱩᱥᱤ, ᱟᱹᱰᱤ ᱨᱟᱹᱥᱠᱟᱹ ᱥᱟᱞᱟᱜ ᱠᱚ ᱞᱟᱹᱭᱟᱫ ᱵᱚᱱᱟ ᱡᱮ ᱱᱚᱣᱟ ᱠᱚᱫᱚ ᱱᱚᱝᱠᱟᱱ ᱡᱟᱭᱜᱟ ᱠᱟᱱᱟ ᱟᱨ ᱟᱞᱮ ᱱᱚᱝᱠᱟ ᱡᱩᱢᱤᱫ ᱵᱟᱞᱮ ᱫᱟᱲᱮᱭᱟᱜ ᱠᱟᱱᱟ, ᱚᱱᱛᱮ ᱠᱷᱚᱱ ᱦᱤᱡᱩᱜ ᱛᱟᱵᱚᱱ ᱯᱮ ᱟᱨ ᱱᱚᱛᱮ ᱨᱮᱵᱚᱱ ᱜᱟᱯᱟᱞᱢᱟᱨᱟᱣ ᱢᱤᱫᱟ ᱟᱨ ᱚᱱᱠᱟᱛᱮ ᱡᱟᱦᱟᱸ ᱞᱮᱠᱟᱛᱮ ᱟᱵᱚ ᱢᱤᱫ ᱴᱷᱮᱱ ᱵᱚᱱ ᱥᱟᱢᱴᱟᱣ ᱢᱤᱫᱚᱜ ᱢᱟ᱾ ᱚᱱᱠᱟ ᱜᱟᱯᱟᱞᱢᱟᱨᱟᱣ ᱚᱸᱰᱮ ᱦᱩᱭᱱᱟ᱾ ᱟᱠᱚ ᱫᱚᱠᱚ ᱢᱮᱱ ᱡᱚᱝ ᱠᱟᱱᱟ, ᱠᱩᱪᱩᱝ ᱫᱤᱥᱚᱢ, ᱫᱷᱟᱲ ᱫᱤᱥᱚᱢ ᱫᱚ ᱟᱹᱰᱤ ᱠᱚ ᱠᱮᱴᱮᱡᱼᱟ, ᱟᱨ ᱟᱵᱚ ᱱᱟᱦᱟᱜ ᱠᱚᱢᱡᱳᱨ ᱵᱚᱱ ᱢᱚᱱᱮᱜ ᱠᱟᱱᱟ, ᱪᱤᱠᱟᱹᱛᱮ ᱟᱵᱚᱣᱟᱜ ᱢᱟ ᱟᱥᱚᱞ ᱠᱟᱛᱷᱟ ᱵᱚᱱ ᱴᱷᱤᱠᱟᱹᱭᱮᱜᱼᱟ ᱡᱮ ᱟᱵᱚ ᱦᱚᱸ ᱱᱚᱝᱠᱟ ᱢᱤᱫᱩᱱ ᱠᱚᱨᱮ ᱵᱟᱵᱚᱱ ᱡᱟᱨᱣᱟ ᱜᱚᱫᱚᱜᱼᱟ᱾ ᱚᱱᱛᱮ ᱤᱱᱟᱹᱜ ᱢᱤᱫᱴᱤᱡ ᱡᱤᱱᱤᱥ ᱢᱮᱱᱟᱜᱼᱟ, ᱡᱟᱦᱟᱸ ᱟᱹᱛᱩ ᱜᱮᱞᱤᱧ ᱞᱮᱵᱮᱫ ᱞᱟᱜᱼᱟ, ᱢᱟᱱᱮ ᱢᱤᱫ ᱰᱚᱸᱰᱮᱠ ᱠᱷᱟᱱ ᱜᱮ ᱢᱟᱱᱮ ᱟᱹᱛᱩ ᱨᱮᱱ ᱠᱚᱲᱟ ᱠᱩᱲᱤ ᱠᱚ ᱡᱟᱨᱣᱟᱜ ᱠᱟᱱ ᱛᱟᱦᱮᱸ ᱠᱟᱱᱟ᱾ ᱟᱫᱚ ᱰᱷᱮᱨ ᱠᱟᱹᱱᱩᱱ ᱫᱚ ᱵᱟᱝ ᱵᱚᱱ ᱵᱟᱰᱟᱭ ᱨᱮᱦᱚᱸ, ᱟᱵᱚᱣᱟᱜ ᱡᱟᱦᱟᱸ ᱱᱚᱣᱟ ᱞᱮᱠ ᱱᱮᱢᱟᱪᱟᱨ ᱵᱚᱸᱜᱟ ᱵᱩᱨᱩ ᱢᱮᱱᱟᱜᱼᱟ, ᱱᱚᱣᱟ ᱠᱚᱜᱮ ᱚᱱᱟ ᱨᱮᱫᱚ ᱚᱞ ᱟᱠᱟᱱᱟ᱾ ᱟᱨ ᱱᱚᱣᱟ ᱵᱟᱧᱪᱟᱣ ᱛᱟᱦᱮᱱ ᱠᱷᱟᱱ ᱜᱮ ᱚᱱᱟ ᱠᱟᱹᱱᱩᱱ ᱦᱚᱸ ᱛᱟᱵᱚᱱ ᱛᱟᱦᱮᱱᱟ᱾ ᱥᱟᱹᱨᱤᱜᱮ ᱠᱤ ᱟᱵᱚᱣᱟᱜ ᱡᱟᱦᱟᱸ ᱢᱤᱫᱩᱱ ᱱᱟᱦᱟᱜ ᱭᱟ ᱯᱷᱤᱨ ᱡᱩᱢᱤᱫ ᱵᱟᱹᱪᱩᱜᱼᱟ ᱛᱟᱵᱚᱱ ᱟᱨ ᱵᱟᱭ ᱧᱮᱞᱚᱜ ᱠᱟᱱᱟ, ᱱᱚᱣᱟ ᱫᱚ ᱢᱟᱱᱮ ᱯᱩᱨᱟᱹ 100% ᱜᱮ ᱥᱟᱹᱨᱤ ᱠᱟᱛᱷᱟ ᱠᱟᱱᱟ᱾ ᱟᱨ ᱡᱟᱹᱥᱛᱤ ᱵᱷᱟᱜᱽ ᱨᱮ ᱚᱱᱟ ᱞᱟᱹᱜᱤᱫ ᱡᱩᱢᱤᱫ ᱵᱟᱹᱪᱩᱜᱼᱟ, ᱟᱹᱛᱩ ᱫᱤᱥᱚᱢ ᱠᱚᱜᱮ ᱨᱟᱡᱽᱱᱤᱛᱤᱠ ᱥᱟᱶ ᱟᱹᱰᱤ ᱥᱚᱠᱛᱚ ᱟᱵᱚ ᱞᱟᱜᱟᱣ ᱢᱮᱱᱟᱜᱼᱟ, ᱡᱩᱲᱟᱹᱣ ᱢᱮᱱᱟᱜᱼᱟ᱾ ᱟᱨ ᱩᱱᱠᱩ ᱡᱟᱹᱥᱛᱤ ᱟᱵᱚ ᱯᱟᱹᱛᱭᱟᱹᱣ ᱵᱚᱱ ᱮᱢᱟ ᱠᱚ ᱠᱟᱱᱟ, ᱯᱨᱤᱯᱷᱟᱨᱮᱱᱥ ᱵᱚᱱ ᱮᱢᱟ ᱠᱚ ᱠᱟᱱᱟ᱾ ᱡᱟᱦᱟᱸ ᱦᱤᱞᱳᱜ ᱩᱱᱠᱩ ᱯᱟᱹᱛᱭᱟᱹᱣ ᱵᱚᱱ ᱵᱟᱹᱜᱤ ᱠᱚᱣᱟ, ᱤᱱᱟᱹ ᱦᱤᱞᱳᱜ ᱜᱮ ᱟᱵᱚᱣᱟᱜ ᱡᱩᱢᱤᱫ ᱦᱤᱡᱩᱜᱼᱟ᱾ ᱥᱚᱢᱟᱡᱽ ᱯᱨᱚᱛᱤ ᱩᱭᱦᱟᱹᱨ ᱦᱤᱡᱩᱜᱼᱟ ᱡᱮ ᱟᱵᱚ ᱢᱟᱹᱡᱷᱤ ᱠᱟᱱ ᱠᱷᱟᱡ ᱵᱚᱱ ᱟᱹᱛᱩ ᱫᱤᱥᱚᱢ ᱪᱮᱫ ᱞᱟᱹᱜᱤᱫ ᱵᱚᱱ ᱢᱟᱹᱡᱷᱤ ᱟᱠᱟᱱᱟ᱾ ᱚᱱᱟᱛᱮ ᱟᱹᱞᱤᱧ ᱞᱤᱧ ᱢᱮᱱᱟ ᱠᱤ ᱡᱩᱫᱤ ᱢᱟᱱᱞᱮ ᱡᱩᱢᱤᱫ ᱵᱟᱭ ᱵᱚᱱ ᱟᱹᱜᱩ ᱫᱟᱲᱮᱭᱟᱜᱼᱟ, ᱮᱱᱠᱷᱟᱱ ᱥᱚᱢᱟᱡᱽ ᱦᱚᱸ ᱵᱟᱭ ᱵᱟᱧᱪᱟᱜᱼᱟ, ᱱᱟ ᱞᱩᱜᱩᱵᱩᱨᱩ ᱵᱟᱧᱪᱟᱜᱼᱟ, ᱱᱟ ᱨᱟᱡᱽ ᱨᱟᱯᱟᱜ ᱵᱟᱧᱪᱟᱜᱼᱟ᱾ ᱢᱟᱹᱡᱷᱤ ᱠᱚ ᱚᱱᱠᱟ ᱵᱟᱵᱚᱱ ᱥᱮᱴᱮᱨᱚᱜᱼᱟ᱾ ᱭᱟ ᱛᱚ ᱯᱚᱞᱤᱴᱤᱠᱟᱞᱤ ᱫᱟᱵᱟᱵ ᱛᱟᱦᱮᱱᱟ, ᱭᱟ ᱪᱮᱫ ᱠᱚ ᱫᱟᱵᱟᱵ ᱛᱟᱦᱮᱱᱟ, ᱡᱮ ᱚᱸᱰᱮ ᱟᱞᱚᱯᱮ ᱟᱱᱫᱳᱞᱚᱱᱟ, ᱟᱞᱮ ᱢᱮᱱᱟᱜ ᱞᱮ ᱪᱮᱛᱟᱱ ᱞᱮᱵᱮᱞ ᱨᱮ, ᱟᱞᱮ ᱦᱟᱸᱜ ᱞᱮ ᱵᱟᱲᱟᱭᱟ᱾ ᱞᱮᱠᱤᱱ ᱚᱱᱟ ᱤᱫᱤ ᱠᱟᱛᱮ ᱟᱵᱚᱣᱟᱜ ᱚᱱᱟ ᱵᱟᱧᱪᱟᱣ ᱭᱟ ᱯᱷᱤᱨ ᱡᱟᱦᱟᱱᱟᱜ ᱮᱴᱠᱮᱴᱚᱬᱮ ᱟᱱᱟᱴ ᱦᱤᱡᱩᱜᱼᱟ, ᱚᱱᱟᱨᱮ ᱵᱟᱝᱵᱚᱱ ᱛᱤᱸᱜᱩ ᱠᱮᱴᱮᱡ ᱫᱟᱲᱮᱭᱟᱜᱼᱟ᱾ ᱟᱨ ᱫᱩᱥᱨᱤ ᱵᱟᱛ ᱠᱟᱱᱟ, ᱱᱚᱰᱮ ᱡᱟᱦᱟᱸ ᱪᱤᱴᱷᱤ ᱥᱟᱠᱟᱢ ᱨᱮ ᱚᱞ ᱞᱮᱱ ᱛᱟᱦᱮᱸᱫ ᱡᱮ ᱚᱞ ᱪᱤᱠᱤ ᱛᱮ ᱪᱮᱫ ᱞᱮᱠᱟᱛᱮ ᱞᱟᱦᱟᱱᱛᱤ ᱦᱩᱭᱩᱜᱼᱟ᱾ ᱟᱫᱚ ᱟᱹᱞᱤᱧ ᱞᱤᱧ ᱢᱮᱱᱟ ᱠᱤ ᱥᱚᱨᱠᱟᱨ ᱢᱟ ᱟᱹᱰᱤ ᱰᱷᱮᱨ ᱟᱞᱴᱤᱢᱮᱴᱟᱢ ᱵᱚᱱ ᱮᱢᱟᱫᱮ ᱛᱟᱦᱮᱸᱫ, ᱚᱱᱟ ᱤᱫᱤ ᱠᱟᱛᱮ ᱨᱳᱰ ᱦᱚᱸᱵᱚᱱ ᱡᱟᱢ ᱠᱮᱜᱼᱟ᱾ ᱨᱳᱰ ᱡᱟᱢ ᱠᱮ ᱵᱟᱫ ᱟᱨ ᱢᱤᱫᱴᱤᱡ ᱟᱱᱫᱳᱞᱚᱱ ᱟᱨ ᱪᱮᱫ ᱠᱟᱱᱟ? ᱟᱨ ᱯᱟᱞᱮ ᱚᱯᱥᱟᱱ ᱵᱟᱹᱪᱩᱜ ᱪᱚᱝ, ᱟᱹᱞᱤᱧᱟᱜ ᱢᱮᱱ ᱢᱮᱱᱟᱜᱼᱟ᱾ ᱢᱮᱱᱟ ᱠᱚ ᱡᱩᱫᱤ ᱢᱟᱱᱞᱮ ᱟᱢᱟᱜ ᱵᱷᱟᱥᱟ ᱜᱮ ᱵᱟᱭ ᱵᱟᱧᱪᱟᱜᱼᱟ, ᱮᱱᱠᱷᱟᱱ ᱟᱢᱟᱜ ᱟᱭᱰᱮᱱᱴᱤᱴᱤ ᱫᱚ ᱚᱠᱟᱨᱮ ᱢᱮᱱᱟᱜᱼᱟ? ᱟᱫᱚ ᱚᱱᱟ ᱡᱟᱦᱟᱸ ᱵᱷᱟᱥᱟ ᱨᱮᱱᱟᱜ ᱡᱟᱦᱟᱸ ᱚᱞ ᱪᱤᱠᱤ ᱡᱟᱦᱟᱸ ᱯᱟᱲᱦᱟᱣ ᱨᱮᱱᱟᱜ ᱠᱟᱛᱷᱟ ᱦᱩᱭᱩᱜ ᱠᱟᱱᱟ, ᱜᱚᱴᱟ ᱟᱹᱛᱩ ᱨᱮᱜᱮ ᱱᱟᱦᱟᱜ ᱥᱠᱩᱞ ᱢᱮᱱᱟᱜ ᱜᱮᱭᱟ, ᱜᱨᱟᱢ ᱥᱤᱠᱪᱷᱟ ᱥᱚᱢᱤᱛᱤ ᱢᱮᱱᱟᱜᱼᱟ᱾ ᱩᱱᱠᱩ ᱯᱩᱨᱟᱹᱯᱩᱨᱤ ᱚᱞ ᱤᱱ ᱯᱟᱣᱟᱨ ᱠᱚ ᱮᱢ ᱟᱠᱟᱫ ᱠᱚᱣᱟ᱾ ᱚᱱᱟ ᱪᱮᱫ ᱞᱮᱠᱟᱛᱮ ᱟᱯᱮ ᱥᱠᱩᱞ ᱯᱮ ᱥᱟᱢᱵᱲᱟᱣᱟ, ᱚᱱᱟ ᱟᱱᱰᱟᱨ ᱨᱮ ᱤᱭᱟᱹ ᱢᱮᱱᱟᱜ ᱠᱚᱣᱟ, ᱢᱟᱥᱴᱚᱨ ᱢᱮᱱᱟᱜ ᱠᱚᱣᱟ᱾ ᱮᱱᱠᱷᱟᱱ ᱩᱱᱠᱩ ᱴᱷᱮᱱ ᱦᱚᱸ ᱫᱟᱲᱮ ᱢᱮᱱᱟᱜᱼᱟ, ᱡᱩᱫᱤ ᱩᱱᱠᱩ ᱦᱚᱸᱠᱚ ᱪᱮᱥᱴᱟᱭᱟ ᱪᱮ ᱟᱵᱚᱨᱮᱱ ᱦᱚᱲ, ᱮᱱᱠᱷᱟᱱ ᱚᱱᱟ ᱚᱞ ᱪᱤᱠᱤ ᱛᱮᱦᱚᱸ ᱯᱟᱲᱦᱟᱣ ᱚᱸᱰᱮ ᱦᱩᱭᱩᱜᱼᱟ᱾ ᱪᱤᱠᱟᱹᱛᱮ ᱟᱵᱚᱨᱮᱱ ᱯᱟᱹᱴᱷᱩᱣᱟᱹ ᱠᱚᱲᱟ ᱠᱚ ᱞᱟᱜᱽᱵᱷᱟᱜᱽ ᱞᱟᱜᱽᱵᱷᱟᱜᱽ ᱮᱢ.ᱮ. ᱵᱟᱲᱟ ᱠᱟᱛᱮ ᱥᱟᱱᱛᱟᱲ ᱛᱮ ᱚᱲᱟᱜ ᱠᱚᱨᱮ ᱢᱮᱱᱟᱜ ᱠᱚᱣᱟ᱾ ᱚᱱᱠᱟ ᱠᱟᱛᱮ ᱦᱚᱸ ᱟᱵᱚ ᱵᱚᱱ ᱚᱱᱟ ᱵᱚᱱ ᱜᱟᱱ ᱦᱚᱪᱚ ᱫᱟᱲᱮᱭᱟᱜᱼᱟ᱾ ᱞᱮᱠᱤᱱ ᱟᱵᱚᱣᱟᱜ ᱚᱱᱮ ᱡᱮ ᱵᱟᱹᱞᱤᱧ ᱴᱷᱤᱠ ᱜᱮ ᱢᱮᱱᱮᱫᱼᱟ ᱵᱚᱱ ᱡᱮ ᱡᱩᱢᱤᱫ ᱠᱟᱛᱷᱟ ᱱᱚᱣᱟ ᱵᱟᱨ ᱵᱟᱨ ᱜᱚᱴᱟ ᱫᱷᱟᱨᱟ ᱜᱮ ᱦᱤᱡᱩᱜᱼᱟ ᱱᱚᱣᱟ ᱠᱟᱛᱷᱟ ᱠᱤ ᱡᱩᱢᱤᱫ ᱟᱵᱚ ᱵᱟᱵᱚᱱ ᱡᱩᱢᱤᱫᱚᱜ ᱠᱟᱱᱟ᱾